ᱥᱟᱱᱟᱢ ᱠᱚᱜᱮ ᱥᱟᱹᱜᱩᱱ ᱡᱚᱦᱟᱨ ᱥᱮᱛᱟᱜ ᱥᱮᱛᱟᱜ᱾ ᱟᱨ ᱛᱮᱦᱮᱧ ᱫᱚ ᱤᱧ ᱵᱟᱵᱟ ᱛᱟᱠᱚ ᱚᱲᱟᱜ ᱦᱚᱸ ᱤᱧ ᱦᱮᱡ ᱟᱠᱟᱱᱟ᱾ ᱵᱟᱹᱵᱩ ᱛᱟᱠᱚ ᱢᱮᱱᱟᱜ ᱠᱚᱣᱟ᱾ ᱟᱨ ᱵᱟᱹᱵᱩ, ᱡᱚᱦᱟᱨ ᱟᱠᱚ ᱢᱮ᱾ ᱡᱚᱦᱟᱨ ᱢᱮ᱾ ᱡᱚᱦᱟᱨ᱾ ᱡᱚᱦᱟᱨ, ᱡᱚᱦᱟᱨ᱾ ᱦᱮᱸ, ᱱᱩᱠᱩ ᱵᱟᱹᱵᱩ ᱛᱟᱠᱚ ᱟᱨ ᱱᱚᱜᱼᱚᱭ ᱤᱧ ᱵᱟᱵᱟ ᱛᱟᱠᱚᱣᱟᱜ ᱢᱤᱫᱴᱟᱝ ᱚᱲᱟᱜ ᱠᱚᱢᱯᱞᱤᱴ ᱮᱱᱟ, ᱚᱱᱟ ᱜᱮᱞᱮ ᱵᱞᱚᱜ ᱨᱤᱧ ᱩᱫᱩᱜ ᱟᱯᱮᱭᱟ ᱛᱮᱦᱮᱧ ᱫᱚ᱾ ᱟᱨ ᱪᱮᱫ ᱞᱮᱠᱟᱱ ᱚᱲᱟᱜ ᱫᱩᱣᱟᱹᱨ ᱛᱟᱠᱚ, ᱪᱮᱫ ᱞᱮᱠᱟᱱ ᱡᱟᱭᱜᱟ ᱨᱮ ᱚᱲᱟᱜ ᱢᱮᱱᱟᱜ ᱛᱟᱠᱚᱣᱟ, ᱚᱱᱟ ᱜᱮᱵᱚᱱ ᱧᱮᱞ ᱥᱟᱸᱜᱮᱭᱟ ᱥᱟᱱᱟᱢ ᱠᱚᱜᱮ᱾ ᱟᱨ ᱪᱮᱫ ᱠᱚ ᱢᱮᱱᱟᱜᱼᱟ, ᱪᱮᱫ ᱠᱚ ᱵᱟᱹᱱᱩᱜᱼᱟ, ᱫᱤᱥᱚᱢ ᱚᱲᱟᱜ ᱫᱚᱯᱮ ᱵᱟᱲᱟᱭ ᱜᱮᱭᱟ ᱛᱚ ᱪᱮᱫ ᱞᱮᱠᱟ ᱛᱟᱦᱮᱱᱟ, ᱚᱱᱠᱟ ᱜᱮ ᱧᱮᱞ ᱥᱟᱸᱜᱮᱭᱟᱵᱚᱱ᱾ ᱪᱚᱞᱚ, ᱪᱚᱞᱚ ᱛᱟᱦᱚᱞᱮ ᱧᱮᱞᱟᱵᱚᱱ᱾ ᱟᱨ ᱵᱟᱹᱵᱩ, ᱟᱢᱟᱜ ᱧᱩᱛᱩᱢ ᱫᱚ? ᱦᱳᱭ᱾ ᱞᱟᱹᱭ ᱛᱟᱢ ᱧᱩᱛᱩᱢ᱾ ᱦᱮᱸ? ᱧᱩᱛᱩᱢ ᱞᱟᱹᱭ ᱛᱟᱢ᱾ ᱥᱩᱵᱨᱚᱛ ᱦᱮᱢᱵᱨᱚᱢ᱾ ᱥᱩᱵᱨᱚᱛ ᱦᱮᱢᱵᱨᱚᱢ᱾ ᱟᱨ ᱟᱢᱟᱜ ᱫᱚ? ᱥᱩᱡᱚᱱ ᱦᱮᱢᱵᱨᱚᱢ᱾ ᱟᱢᱟᱜ ᱫᱚ? ᱵᱤᱢᱚᱞ ᱦᱮᱢᱵᱨᱚᱢ᱾ ᱵᱤᱢᱚᱞ ᱦᱮᱢᱵᱨᱚᱢ᱾ ᱦᱳᱭ, ᱱᱩᱠᱩ ᱫᱚ ᱦᱮᱢᱵᱨᱚᱢ ᱦᱚᱲ ᱠᱟᱱᱟ ᱠᱚ᱾ ᱟᱨ ᱪᱚᱞᱚ ᱛᱟᱦᱚᱞᱮ ᱧᱮᱞ ᱛᱟᱠᱚ ᱜᱮᱵᱚᱱ ᱚᱲᱟᱜ ᱫᱩᱣᱟᱹᱨ᱾ ᱱᱚᱜᱼᱚᱭ ᱱᱚᱛᱮ ᱫᱚ ᱤᱥᱤᱱ ᱚᱲᱟᱜ, ᱟᱨ ᱚᱱᱟ ᱚᱱᱛᱮ ᱫᱚ ᱚᱱᱟ ᱢᱤᱫᱴᱟᱝ ᱡᱮᱞᱮᱧ ᱥᱟᱺᱦᱤᱡ ᱢᱤᱫᱴᱟᱝ ᱵᱟᱨᱮᱱᱫᱟ ᱢᱮᱱᱟᱜᱼᱟ᱾ ᱟᱨ ᱦᱚᱸᱜᱼᱚ ᱱᱚᱣᱟ ᱫᱚ ᱨᱟᱪᱟ ᱛᱟᱠᱚ᱾ ᱦᱳᱭ, ᱱᱚᱸᱰᱮ ᱨᱟᱪᱟ ᱢᱮᱱᱟᱜᱼᱟ᱾ ᱱᱚᱜᱼᱚᱭ ᱱᱚᱝᱠᱟ᱾ ᱱᱚᱜᱼᱚᱭ ᱱᱚᱣᱟ ᱫᱚ ᱨᱟᱪᱟ ᱛᱟᱠᱚ᱾ ᱚᱸᱰᱮ ᱢᱤᱫᱴᱟᱝ ᱢᱚᱱᱫᱤᱨ ᱢᱮᱱᱟᱜᱼᱟ᱾ ᱱᱚᱸᱰᱮ ᱫᱚ ᱪᱮᱫ ᱫᱟᱨᱮ ᱠᱟᱱᱟ, ᱪᱮᱫ ᱵᱟᱦᱟ ᱫᱟᱨᱮ ᱠᱚ ᱨᱚᱦᱚᱭ ᱠᱟᱜᱼᱟ? ᱱᱚᱜᱼᱚᱭ ᱥᱟᱫᱟ ᱵᱟᱦᱟ᱾ ᱥᱟᱫᱟ ᱵᱟᱦᱟ, ᱢᱟᱱᱮ ᱯᱩᱸᱰ ᱵᱟᱦᱟ ᱞᱟᱹᱭ ᱢᱮ᱾ ᱯᱩᱸᱰ ᱵᱟᱦᱟ᱾ ᱟᱨ ᱱᱚᱜᱼᱚᱭ ᱱᱚᱝᱠᱟ ᱠᱚ ᱚᱲᱟᱜ ᱟᱠᱟᱫᱟ᱾ ᱢᱟᱲᱟᱝ ᱫᱚ ᱦᱚᱸᱜᱼᱚ ᱱᱚᱝᱠᱟ ᱚᱲᱟᱜ ᱛᱟᱦᱮᱸ ᱠᱟᱱᱟ, ᱦᱚᱸᱜᱼᱚᱭ ᱱᱚᱝᱠᱟ, ᱦᱚᱸᱜᱼᱚᱭ ᱱᱚᱝᱠᱟ ᱚᱲᱟᱜ ᱛᱟᱠᱚ ᱢᱟᱲᱟᱝ ᱫᱚ᱾ ᱦᱚᱸᱜᱼᱚ ᱱᱚᱸᱰᱮ ᱫᱟᱠᱟ ᱯᱟᱹᱦᱤᱞ ᱠᱚ ᱤᱥᱤᱱ ᱛᱟᱦᱮᱸᱫ᱾ ᱦᱳᱭ, ᱟᱨ ᱦᱚᱸᱜᱼᱚ ᱱᱚᱝᱠᱟ ᱜᱮ ᱦᱟᱥᱟ ᱚᱲᱟᱜ, ᱫᱤᱥᱚᱢ ᱨᱮᱫᱚ ᱵᱚᱱ ᱵᱟᱲᱟᱭᱟ ᱦᱟᱥᱟ ᱚᱲᱟᱜ ᱜᱮ ᱛᱟᱦᱮᱸ ᱠᱟᱱᱟ ᱢᱟᱲᱟᱝ ᱫᱚ᱾ ᱟᱫᱚ ᱱᱤᱛᱚᱜ ᱨᱟᱹᱯᱩᱫ ᱠᱟᱛᱮᱫ ᱢᱤᱫᱴᱟᱝ ᱚᱲᱟᱜ ᱠᱚ ᱵᱮᱱᱟᱣ ᱠᱟᱜᱼᱟ᱾ ᱦᱟᱯᱮ ᱵᱟᱭᱨᱮ ᱠᱷᱚᱱᱤᱧ ᱩᱫᱩᱜ ᱟᱯᱮ ᱠᱟᱱᱟ᱾ ᱟᱨ ᱦᱚᱸᱜᱼᱚ ᱱᱚᱸᱰᱮ ᱫᱟᱠᱟ ᱚᱲᱟᱜ ᱠᱟᱱᱟ, ᱦᱚᱸᱜᱼᱚ ᱱᱚᱸᱰᱮ ᱫᱚ ᱫᱟᱠᱟ ᱠᱚ ᱤᱥᱤᱱᱟ᱾ ᱦᱳᱭ, ᱟᱨ ᱦᱚᱸᱜᱼᱚ ᱱᱚᱸᱰᱮ ᱫᱚ ᱦᱟᱥᱟ ᱪᱩᱞᱦᱟᱹ ᱠᱟᱱᱟ᱾ ᱦᱚᱸᱜᱼᱚᱭ ᱱᱚᱣᱟ ᱦᱟᱥᱟ ᱪᱩᱞᱦᱟᱹ ᱛᱮᱠᱚ ᱤᱥᱤᱱᱟ᱾ ᱦᱮᱸ, ᱢᱟᱱᱮ ᱦᱟᱥᱟ ᱪᱩᱞᱦᱟᱹ ᱨᱮ ᱥᱟᱦᱟᱱ ᱛᱮᱠᱚ ᱤᱥᱤᱱᱟ ᱱᱚᱸᱰᱮ ᱫᱚ᱾ ᱱᱚᱸᱰᱮ ᱫᱚ ᱜᱮᱥ ᱵᱷᱚᱵᱤᱥᱥᱚᱛ ᱨᱮ ᱡᱟᱦᱟᱸ ᱦᱮᱡ ᱞᱮᱱᱠᱷᱟᱱ ᱚᱱᱟ ᱞᱟᱹᱜᱤᱫ ᱠᱚ ᱠᱚᱨᱟᱣ ᱫᱚᱦᱚ ᱠᱟᱫᱟ᱾ ᱟᱨ ᱦᱚᱸᱜᱼᱚᱭ ᱱᱚᱸᱰᱮ ᱫᱚ ᱵᱚᱸᱜᱟ ᱵᱩᱨᱩᱭᱟᱠᱚ, ᱥᱤᱸᱜᱤᱭᱟᱠᱚ᱾ ᱦᱚᱸᱜᱼᱚᱭ ᱱᱚᱸᱰᱮ ᱢᱚᱱᱫᱤᱨ ᱢᱮᱱᱟᱜ ᱛᱟᱠᱚᱣᱟ᱾ ᱱᱚᱣᱟ ᱫᱚ ᱵᱟᱨᱭᱟ᱾ ᱟᱨ ᱦᱚᱸᱜᱼᱚᱭ ᱱᱚᱝᱠᱟ ᱚᱲᱟᱜ ᱯᱮ ᱧᱮᱞᱮᱫ ᱜᱮᱭᱟ ᱪᱮᱫ ᱞᱮᱠᱟ᱾ ᱦᱚᱸᱜᱼᱚᱭ ᱱᱚᱸᱰᱮ ᱫᱚ ᱜᱮᱸᱫᱟᱜ ᱠᱚ ᱛᱟᱥᱮ ᱠᱟᱫᱟ᱾ ᱦᱚᱸᱜᱼᱚᱭ ᱱᱚᱝᱠᱟ ᱱᱚᱸᱰᱮ ᱫᱚ ᱜᱮᱴ, ᱱᱚᱸᱰᱮ ᱜᱮᱴ ᱛᱮᱠᱚ ᱵᱚᱞᱚᱜ ᱮᱱᱟ ᱱᱚᱝᱠᱟᱛᱮ᱾ ᱟᱨ ᱦᱚᱸᱜᱼᱚᱭ ᱱᱚᱝᱠᱟ ᱥᱟᱺᱜᱤᱧ ᱠᱷᱚᱱᱟᱜ ᱧᱮᱞᱚᱜᱼᱟ᱾ ᱱᱚᱣᱟ ᱫᱷᱟᱨᱮ ᱫᱚ ᱦᱟᱥᱟ ᱚᱲᱟᱜ ᱠᱟᱱᱟ᱾ ᱦᱚᱸᱜᱼᱚᱭ ᱪᱮᱛᱟᱱ ᱨᱮᱫᱚ ᱦᱟᱥᱟ ᱚᱲᱟᱜ, ᱯᱟᱹᱦᱤᱞ ᱡᱟᱦᱟᱸ ᱦᱟᱥᱟ ᱚᱲᱟᱜ ᱛᱟᱦᱮᱸ ᱠᱟᱱᱟ᱾ ᱦᱚᱸᱜᱼᱚᱭ᱾ ᱟᱨ ᱱᱤᱛᱚᱜ ᱫᱚ ᱦᱚᱸᱜᱼᱚᱭ ᱱᱚᱝᱠᱟ ᱠᱚ ᱵᱮᱱᱟᱣ ᱠᱟᱜᱼᱟ᱾ ᱦᱚᱸᱜᱼᱚᱭ ᱯᱮ ᱧᱮᱞᱮᱫ ᱜᱮᱭᱟ, ᱱᱟᱣᱟ ᱜᱮᱭᱟ᱾ ᱦᱚᱸᱜᱼᱚᱭ ᱵᱮᱥᱤ ᱫᱤᱱ ᱫᱚ ᱵᱟᱝ ᱦᱩᱭ ᱠᱟᱱᱟ, ᱵᱟᱨᱥᱤᱧ ᱯᱮ ᱢᱟᱦᱟ ᱜᱮᱠᱚ ᱨᱚᱝ ᱠᱟᱫᱟ᱾ ᱟᱨ ᱦᱚᱸᱜᱼᱚᱭ ᱱᱚᱸᱰᱮ ᱫᱚ ᱵᱟᱦᱟ ᱫᱟᱨᱮ ᱠᱟᱱ ᱛᱟᱠᱚᱣᱟ, ᱫᱚᱢᱮ ᱵᱟᱦᱟ ᱠᱟᱱᱟ᱾ ᱦᱚᱸᱜᱼᱚᱭ ᱚᱱᱮ ᱵᱟᱦᱟ ᱫᱟᱨᱮ᱾ ᱟᱨ ᱱᱚᱛᱮ ᱠᱷᱟᱹᱨᱟᱹᱭ ᱢᱮᱱᱟᱜᱼᱟ᱾ ᱠᱷᱟᱹᱨᱟᱹᱭᱤᱧ ᱩᱫᱩᱜ ᱟᱯᱮᱭᱟ᱾ ᱚᱱᱟ ᱫᱚ ᱜᱚᱲᱟ ᱠᱟᱱᱟ, ᱜᱚᱲᱟ᱾ ᱜᱚᱲᱟ᱾ ᱜᱚᱲᱟ ᱚᱲᱟᱜ᱾ ᱰᱟᱝᱨᱤ ᱠᱚ ᱛᱟᱦᱮᱱᱟ ᱱᱚᱸᱰᱮ ᱫᱚ᱾ ᱟᱫᱚ ᱠᱷᱮᱛ ᱞᱤᱧ ᱪᱟᱞᱟᱜᱼᱟ ᱱᱤᱛᱚᱜ ᱫᱚ, ᱤᱧ ᱵᱟᱵᱟ ᱛᱟᱠᱚᱣᱟᱜ ᱠᱷᱮᱛ ᱥᱮᱫ, ᱡᱟᱦᱟᱸ ᱨᱮ ᱵᱟᱹᱭᱦᱟᱹᱲ ᱨᱮ ᱦᱩᱲᱩ ᱠᱚ ᱨᱚᱦᱚᱭᱮᱫᱟ᱾ ᱱᱮᱛᱟᱨ ᱫᱚ ᱫᱟᱜ ᱵᱟᱹᱱᱩᱜᱼᱟ ᱛᱚ, ᱟᱫᱚ ᱜᱷᱩᱴᱩ ᱠᱚᱫᱚ ᱯᱩᱲᱤᱭᱟᱹ ᱜᱮᱭᱟ, ᱦᱚᱸᱜᱼᱚᱭ ᱯᱮ ᱧᱮᱞᱮᱫ ᱜᱮᱭᱟ᱾ ᱚᱱᱟ ᱠᱚᱫᱚ ᱟᱹᱣᱨᱤ ᱠᱚ ᱨᱚᱦᱚᱭᱟ᱾ ᱟᱨ ᱵᱟᱹᱭᱦᱟᱹᱲ ᱵᱟᱹᱭᱦᱟᱹᱲ ᱛᱮᱠᱚ ᱨᱚᱦᱚᱭᱮᱫᱟ, ᱚᱱᱟ ᱧᱮᱞ ᱜᱮᱞᱤᱧ ᱪᱟᱞᱟᱜ ᱠᱟᱱᱟ᱾ ᱟᱨ ᱥᱚᱥᱟ ᱵᱟᱲᱜᱮ ᱠᱚᱞᱤᱧ ᱧᱮᱞ ᱫᱟᱨᱟᱭᱟ᱾ ᱚᱠᱟᱨᱮ ᱰᱟᱝᱨᱤ ᱠᱚ? ᱩᱱᱠᱩ, ᱩᱱᱠᱩ᱾ ᱚ, ᱰᱟᱝᱨᱤ ᱠᱚ᱾ ᱚᱱᱮ ᱥᱚᱥᱟ ᱠᱚ᱾ ᱥᱚᱥᱟ, ᱦᱟᱱᱮ ᱥᱚᱥᱟ ᱠᱷᱮᱛ᱾ ᱥᱚᱥᱟ ᱠᱷᱮᱛ᱾ ᱢᱟᱪᱟᱭ ᱫᱟᱠᱚ᱾ ᱦᱟᱱᱮ ᱦᱟᱱᱛᱮ ᱦᱚᱸ᱾ ᱟᱨ ᱦᱚᱸᱜᱼᱚᱭ ᱫᱟᱜ ᱠᱚ, ᱦᱟᱹᱠᱩ ᱠᱚ, ᱠᱟᱴᱠᱚᱢ ᱠᱚ᱾ ᱦᱳᱭ, ᱧᱟᱢᱚᱜ ᱟᱠᱚ᱾ ᱩᱰᱩᱠᱚᱜᱼᱟ ᱠᱚ᱾ ᱵᱚᱨᱥᱟ ᱫᱤᱱ ᱠᱟᱱᱟ᱾ ᱵᱚᱨᱥᱟ ᱫᱤᱱ ᱠᱟᱱᱟ᱾ ᱩᱱᱠᱩ ᱚᱱᱛᱮ ᱨᱮᱦᱚᱸ ᱛᱚᱞᱟ ᱠᱚ ᱨᱚᱦᱚᱭᱮᱫᱟ᱾ ᱧᱩᱨᱩᱜ ᱟᱢ᱾ ᱟᱥᱛᱮ, ᱟᱥᱛᱮ᱾ ᱟᱥᱛᱮ, ᱟᱥᱛᱮ᱾ ᱱᱩᱭ ᱫᱚ ᱵᱟᱹᱵᱩ ᱠᱟᱱ ᱛᱟᱞᱮᱭᱟᱭ, ᱠᱷᱮᱛ ᱧᱮᱞᱮ ᱤᱫᱤᱧ ᱠᱟᱱᱟ ᱱᱩᱭ ᱵᱟᱹᱵᱩ᱾ ᱩᱱᱤ ᱢᱟᱨᱟᱝ ᱫᱟᱫᱟ ᱦᱮᱱᱟᱭᱟ, ᱢᱟᱨᱟᱝ ᱫᱟᱫᱟ᱾ ᱚᱠᱚᱭ ᱢᱟᱨᱟᱝ ᱫᱟᱫᱟ? ᱩᱱᱤ ᱛᱚ ᱢᱟᱨᱟᱝ ᱫᱟᱫᱟ ᱫᱩᱲᱩᱵ ᱠᱟᱱᱟᱭ᱾ ᱦᱟᱯᱮ ᱟᱫᱚ ᱠᱷᱮᱛ ᱞᱤᱧ ᱛᱤᱭᱟᱹᱜ ᱞᱮᱜᱮ, ᱛᱟᱲᱟᱢ ᱠᱟᱫᱟᱞᱤᱧ ᱦᱚᱨ ᱦᱚᱨ ᱛᱮ, ᱟᱲᱮ ᱟᱲᱮ ᱛᱮ᱾ ᱦᱮᱸ ᱵᱟᱹᱵᱩ, ᱵᱟᱝ? ᱞᱮᱸᱡᱮᱫ ᱜᱮᱭᱟ᱾ ᱠᱷᱮᱛ ᱞᱤᱧ ᱛᱤᱭᱟᱹᱜ ᱞᱮᱜᱮ, ᱫᱚᱦᱚᱭ ᱞᱟᱹᱭ᱾ ᱦᱚᱸᱜᱼᱚᱭ ᱥᱚᱥᱟ ᱵᱟᱲᱜᱮ, ᱜᱚᱴᱟ ᱥᱚᱥᱟ ᱠᱚ ᱨᱚᱦᱚᱭ ᱠᱟᱫᱟ᱾ ᱦᱚᱸᱜᱼᱚᱭ ᱦᱟᱱᱛᱮ ᱜᱚᱴᱟ᱾ ᱮ ᱵᱟᱹᱵᱩ, ᱡᱚ ᱠᱟᱱᱟ? ᱩᱠᱩᱨ? ᱚᱱᱮ, ᱚᱱᱮ ᱦᱚᱯᱚᱱ ᱦᱚᱯᱚᱱ ᱡᱚ ᱠᱟᱱᱟ, ᱟᱹᱣᱨᱤ ᱡᱚᱜᱼᱟ᱾ ᱦᱮᱸ, ᱦᱚᱯᱚᱱ ᱦᱚᱯᱚᱱ ᱡᱚ ᱠᱟᱱᱟ᱾ ᱟᱹᱣᱨᱤ ᱡᱚᱜᱼᱟ, ᱵᱟᱦᱟ ᱠᱟᱱᱟ ᱫᱚᱢᱮ᱾ ᱵᱟᱦᱟ ᱛᱤᱱᱟᱹᱜ ᱢᱟᱨᱟᱝ ᱥᱚᱥᱟ ᱵᱟᱲᱜᱮ ᱦᱟᱱᱮ ᱦᱟᱱᱠᱟᱛᱮ᱾ ᱫᱚᱢᱮ ᱥᱚᱥᱟ ᱠᱚ ᱨᱚᱦᱚᱭ ᱠᱟᱫᱟ᱾ ᱟᱨ ᱦᱟᱱᱟ ᱫᱚ ᱪᱮᱫ ᱠᱟᱱᱟ? ᱦᱟᱱᱟᱴᱟᱜ? ᱚᱱᱟᱴᱟᱜ? ᱚᱱᱟ᱾ ᱦᱮᱸ? ᱚᱱᱟ ᱫᱚ ᱤᱭᱟᱹ, ᱵᱷᱮᱱᱰᱤ᱾ ᱢᱟᱞᱦᱟᱱ᱾ ᱦᱳᱭ, ᱢᱟᱞᱦᱟᱱ᱾ ᱢᱟᱞᱦᱟᱱ ᱠᱟᱱᱟ ᱦᱟᱱᱟᱴᱟᱜ ᱫᱚ, ᱢᱟᱞᱦᱟᱱ ᱫᱟᱨᱮ᱾ ᱫᱮᱞᱟ ᱟᱫᱚ ᱠᱷᱮᱛ ᱞᱟᱝ ᱪᱟᱞᱟᱣ ᱞᱮᱱᱜᱮ᱾ ᱦᱟᱱᱮ ᱢᱤᱫᱴᱟᱝ ᱢᱚᱴᱟ ᱧᱟᱢ ᱠᱤᱫᱤᱧ᱾ ᱩᱠᱩᱨ? ᱦᱟᱱᱮ, ᱦᱟᱱᱮ᱾ ᱦᱤᱡᱩᱜ ᱢᱮ, ᱦᱤᱡᱩᱜ ᱢᱮ, ᱦᱤᱡᱩᱜ ᱢᱮ ᱥᱮ᱾ ᱚᱱᱮ, ᱚᱱᱮ᱾ ᱱᱮ ᱛᱩᱞᱟᱹ ᱟᱹᱜᱩᱭ ᱢᱮ᱾ ᱚᱱᱮ, ᱱᱚᱛᱮ ᱚᱨ ᱟᱹᱜᱩᱭ ᱢᱮ᱾ ᱦᱟᱱᱮ ᱥᱚᱥᱟ ᱫᱮᱱ ᱜᱚᱫ ᱛᱟᱠᱚ ᱢᱮ᱾ ᱜᱚᱫ ᱢᱮ᱾ ᱫᱮᱞᱟ ᱥᱚᱥᱟ᱾ ᱦᱟᱱᱮ ᱦᱟᱸᱰᱮ ᱵᱟᱹᱫᱽ᱾ ᱦᱚᱸᱜᱼᱚᱭ ᱛᱟᱠᱚ ᱥᱮᱞᱚ᱾ ᱤᱧ ᱫᱟᱫᱟ ᱛᱟᱠᱚᱣᱟᱜ, ᱱᱩᱭ ᱫᱚ ᱵᱟᱹᱵᱩᱭᱤᱡ, ᱢᱟᱱᱮ ᱵᱷᱟᱭ ᱜᱤᱫᱽᱨᱟᱹ ᱠᱟᱱᱟᱭ, ᱵᱚᱠᱚᱧᱤᱡ᱾ ᱟᱫᱚ ᱦᱚᱸᱜᱼᱚᱭ ᱱᱚᱸᱰᱮ ᱠᱷᱚᱱᱟᱜ ᱫᱟᱜ ᱩᱰᱩᱠᱚᱜ ᱛᱟᱠᱚᱣᱟ᱾ ᱱᱚᱸᱰᱮ ᱫᱚ ᱵᱟᱹᱫᱽ ᱛᱟᱞᱟᱨᱮ ᱥᱮᱞᱚ ᱠᱟᱱ ᱛᱟᱠᱚᱣᱟ᱾ ᱟᱨ ᱱᱚᱣᱟ ᱢᱮᱥᱤᱱ ᱪᱟᱹᱞᱩ ᱞᱮᱠᱷᱟᱱ ᱚᱰᱚᱠᱚᱜᱼᱟ ᱫᱟᱜ? ᱦᱮᱸ, ᱚᱰᱚᱠᱚᱜᱼᱟ᱾ ᱚᱰᱚᱠᱚᱜᱼᱟ? ᱚᱱᱠᱟᱛᱮ᱾ ᱚᱱᱠᱟᱛᱮ ᱚᱰᱚᱠᱚᱜᱼᱟ? ᱦᱮᱸ, ᱟᱨ ᱚᱱᱠᱟᱛᱮ ᱫᱟᱜ ᱡᱚᱨᱚᱜᱼᱟ᱾ ᱚᱱᱠᱟᱛᱮ? ᱟᱨ ᱱᱚᱣᱟ ᱫᱚ ᱚᱸᱰᱮ ᱠᱚ ᱥᱮᱛᱟ, ᱱᱚᱜᱼᱚᱭ ᱱᱚᱸᱰᱮ᱾ ᱚᱠᱟᱨᱮ? ᱚᱸᱰᱮ ᱠᱚ ᱥᱮᱛᱟ᱾ ᱚ, ᱚᱸᱰᱮ ᱠᱚ ᱥᱮᱛᱟ? ᱱᱚᱣᱟ ᱫᱟᱜ ᱫᱚ ᱱᱚᱸᱰᱮ ᱦᱤᱡᱩᱜᱼᱟ ᱟᱫᱚ᱾ ᱚ᱾ ᱡᱩᱫᱤᱧ ᱪᱟᱵᱟᱜᱼᱟ᱾ ᱟᱨ ᱱᱚᱸᱰᱮ ᱫᱚᱠᱚ ᱚᱛᱟ ᱠᱟᱛᱮ ᱠᱚ ᱚᱰᱚᱠᱟ, ᱦᱮᱸ ᱵᱟᱝ? ᱦᱮᱸ, ᱱᱚᱝᱠᱟ᱾ ᱚᱱᱠᱟ᱾ ᱠᱟᱛᱮ ᱠᱚ ᱪᱟᱹᱞᱩᱭᱟ᱾ ᱪᱟᱹᱞᱩᱭᱟᱠᱚ᱾ ᱱᱚᱣᱟ ᱫᱚ ᱪᱟᱥ ᱞᱟᱹᱜᱤᱫ ᱠᱟᱱᱟ, ᱦᱮᱸ ᱥᱮ? ᱦᱮᱸ᱾ ᱟᱨ ᱞᱟᱦᱟ ᱛᱮᱫᱚ ᱱᱚᱣᱟ ᱛᱮᱠᱚ ᱯᱚᱴᱚᱢ ᱛᱟᱦᱮᱸᱜᱼᱟ᱾ ᱚᱱᱟ ᱡᱩᱫᱤ ᱫᱟᱜᱟᱭ, ᱡᱟᱦᱟᱱᱟᱜ ᱠᱚ ᱫᱚᱦᱚᱭ ᱛᱟᱦᱮᱸᱜᱼᱟ ᱱᱚᱸᱰᱮ᱾ ᱚ, ᱚᱱᱟ ᱰᱷᱟᱠᱚᱵ ᱠᱟᱜᱼᱟ ᱠᱚ ᱱᱚᱸᱰᱮ? ᱦᱮᱸ, ᱦᱚᱸᱜᱼᱚᱭ ᱱᱚᱝᱠᱟ ᱫᱚ ᱵᱷᱩᱞᱠᱤ ᱛᱮ᱾ ᱚ, ᱵᱷᱩᱞᱠᱤ ᱛᱮ᱾ ᱱᱚᱜᱼᱚᱭ ᱧᱮᱞ ᱠᱮᱫᱟ ᱯᱮ ᱥᱮᱞᱚ, ᱟᱫᱚ ᱪᱮᱫ ᱯᱮ ᱨᱚᱦᱚᱭ ᱠᱟᱫᱟ? ᱪᱚᱞᱚ᱾ ᱚᱱᱟ ᱞᱟᱦᱟ ᱚᱠᱟᱴᱟᱜ ᱧᱮᱞᱚᱜ? ᱞᱟᱦᱟ ᱚᱱᱟ ᱛᱟᱠᱚ᱾ ᱚ, ᱪᱚ, ᱪᱚ, ᱚᱱᱠᱟᱛᱮ, ᱚᱠᱟ ᱞᱮᱠᱟᱛᱮ? ᱚᱱᱟ ᱪᱮᱛᱟᱱ ᱨᱮᱱᱟᱜ᱾ ᱦᱟᱯᱮ ᱪᱮᱫ ᱠᱚ ᱪᱟᱥ ᱠᱟᱫᱟ, ᱟᱫᱚ ᱞᱤᱧ ᱩᱫᱩᱜ ᱞᱮᱜᱮ᱾ ᱵᱚᱨᱵᱚᱴᱤ ᱦᱚᱸ ᱢᱮᱱᱟᱜᱼᱟ᱾ ᱚᱱᱮ᱾ ᱱᱚᱜᱼᱚᱭ ᱥᱚᱥᱟ ᱵᱟᱲᱜᱮ, ᱧᱮᱞ ᱯᱮ, ᱟᱹᱣᱨᱤ ᱡᱚᱜᱼᱟ᱾ ᱟᱨᱦᱚᱸ ᱠᱟᱹᱴᱤᱡ᱾ ᱚᱱᱮ ᱠᱚ ᱤᱭᱟᱹᱭᱮᱫᱟ, ᱮᱴᱮᱫ ᱫᱟᱠᱚ᱾ ᱟᱨ ᱚᱱᱟ ᱫᱚ ᱵᱚᱨᱵᱚᱴᱤ ᱫᱟᱨᱮ ᱠᱟᱱᱟ, ᱵᱚᱨᱵᱚᱴᱤ᱾ ᱦᱮᱸ? ᱪᱮᱫ? ᱚᱱᱟ ᱠᱷᱮᱛ ᱥᱮᱫ ᱫᱚ ᱞᱟᱴᱟ ᱜᱮᱭᱟ᱾ ᱪᱚᱥᱮ, ᱪᱚᱥᱮ, ᱚᱱᱟ ᱤᱭᱟᱹ, ᱚᱱᱟ ᱵᱷᱤᱛᱤᱨ ᱞᱟᱝ ᱵᱚᱞᱚᱱ ᱛᱮ ᱵᱩᱴᱩ᱾ ᱪᱚ᱾ ᱦᱟᱯᱮ, ᱱᱚᱣᱟ ᱫᱚ ᱟᱹᱣᱨᱤ ᱡᱚᱜᱼᱟ, ᱱᱚᱣᱟ ᱫᱚ ᱦᱮᱸ ᱫᱟᱨᱮᱜ ᱠᱟᱱᱟ, ᱟᱨ ᱚᱠᱟ ᱡᱚᱜ ᱠᱟᱱᱟ ᱚᱱᱟᱧ ᱩᱫᱩᱜ ᱟᱯᱮ ᱠᱟᱱᱟ᱾ ᱱᱚᱝᱠᱟ ᱛᱮ᱾ ᱱᱚᱝᱠᱟ ᱛᱮ᱾ ᱪᱚᱞᱚ᱾ ᱱᱚᱝᱠᱟ ᱛᱮ ᱯᱷᱳᱴᱳ ᱤᱫᱤ ᱢᱮ᱾ ᱟᱯᱮᱭᱟ ᱫᱚᱢᱮ ᱢᱩᱡ ᱠᱚᱠᱚ ᱜᱮᱜᱮᱨ ᱠᱟᱱ ᱫᱚ᱾ ᱱᱚᱜᱼᱚᱭ ᱱᱚᱣᱟ ᱫᱚ ᱡᱚ ᱮᱦᱚᱵᱚᱜ ᱞᱟᱹᱜᱤᱫ, ᱟᱹᱣᱨᱤ ᱡᱚᱜᱼᱟ, ᱵᱟᱦᱟᱜ ᱠᱟᱱᱟ ᱵᱟᱝ ᱵᱟᱹᱵᱩ? ᱦᱮᱸ, ᱵᱟᱦᱟᱜ ᱠᱟᱱᱟ᱾ ᱟᱨ ᱱᱚᱣᱟ ᱫᱷᱟᱨᱮ ᱫᱚ ᱦᱚᱸᱜᱼᱚᱭ ᱦᱩᱲᱩ ᱠᱚ ᱨᱚᱦᱚᱭ ᱠᱟᱜᱼᱟ, ᱦᱚᱸᱜᱼᱚᱭ᱾ ᱦᱟᱯᱮᱧ ᱟᱬᱜᱚ ᱞᱮᱱ ᱜᱮ᱾ ᱦᱚᱸᱜᱼᱚᱭ ᱵᱷᱤᱛᱨᱤ ᱵᱷᱤᱛᱨᱤ ᱛᱮ ᱦᱚᱨ ᱢᱮᱱᱟᱜᱼᱟ, ᱱᱚᱣᱟ ᱫᱚᱠᱚ ᱜᱚᱫᱟ ᱱᱚᱝᱠᱟ ᱛᱮᱫᱚ᱾ ᱦᱚᱸᱜᱼᱚᱭ, ᱱᱚᱜᱼᱚᱭ ᱵᱟᱦᱟ ᱠᱟᱱᱟ, ᱦᱚᱸᱜᱼᱚᱭ ᱵᱟᱦᱟᱜ ᱠᱟᱱᱟ, ᱦᱮᱸ᱾ ᱦᱚᱸᱜᱼᱚᱭ ᱟᱹᱣᱨᱤ ᱡᱚᱜᱼᱟ, ᱟᱨ ᱠᱤᱪᱷᱩ ᱫᱤᱱ ᱛᱮᱜᱮ ᱡᱚ ᱜᱚᱫᱚᱜᱼᱟ᱾ ᱦᱮᱸ, ᱱᱩᱭ ᱤᱧ ᱦᱚᱯᱚᱱ ᱟᱭᱳ ᱯᱚᱨᱤᱪᱚᱨᱪᱟᱭ ᱫᱟᱭ ᱱᱚᱰᱮ᱾ ᱤᱧ ᱫᱚ᱾ ᱦᱮᱸ, ᱦᱚᱸᱜᱼᱚᱭ ᱛᱚᱞ ᱤᱫᱤᱭ ᱫᱟᱠᱚ᱾ ᱛᱚᱞ ᱞᱮᱠᱷᱟᱱ ᱪᱮᱛᱟᱱ ᱥᱮᱫ ᱱᱟᱹᱲᱤᱜᱼᱟ, ᱨᱟᱠᱟᱵᱼᱟ ᱛᱚᱞ ᱞᱮᱠᱷᱟᱱ᱾ ᱦᱚᱸᱜᱼᱚᱭ ᱟᱨ ᱛᱤᱱᱟᱹᱜ ᱠᱷᱮᱛ ᱢᱮᱱᱟᱜ ᱛᱟᱯᱮᱭᱟ? ᱵᱟᱨᱭᱟ ᱜᱮ᱾ ᱵᱟᱨᱭᱟ ᱜᱮ? ᱦᱮᱸ᱾ ᱚ, ᱵᱟᱨᱭᱟ ᱜᱮ᱾ ᱫᱮᱞᱟ ᱟᱫᱚ ᱛᱚᱞᱟ ᱞᱟᱝ ᱛᱟᱦᱮᱱ ᱞᱟᱝ ᱤᱭᱟᱹ ᱛᱚᱫ ᱞᱮᱜᱮ᱾ ᱦᱮᱸ, ᱫᱚᱢᱮ ᱞᱚᱥᱚᱫ ᱫᱚ᱾ ᱞᱚᱥᱚᱫ ᱵᱟᱠᱷᱟᱱ ᱫᱚ ᱫᱟᱜ ᱠᱚ ᱯᱟᱲᱟᱜ ᱠᱟᱱᱟ᱾ ᱚᱠᱟ ᱥᱮᱫ ᱮᱢ ᱪᱟᱥ? ᱱᱚᱜᱼᱚᱭ ᱡᱟᱦᱟᱸ ᱥᱩᱛᱟᱹᱢ ᱠᱚ ᱛᱚᱞ ᱟᱠᱟᱫᱟ ᱥᱮ? ᱦᱮᱸ᱾ ᱱᱚᱜᱼᱚᱭ ᱱᱚᱣᱟ ᱥᱩᱛᱟᱹᱢ᱾ ᱱᱚᱣᱟ ᱦᱚᱸ ᱱᱚᱝᱠᱟ ᱠᱚ ᱱᱟᱹᱲᱤ ᱠᱚ ᱨᱟᱠᱟᱵ ᱮᱫᱟ ᱱᱚᱝᱠᱟ, ᱮᱸᱰᱮᱠᱷᱟᱱ ᱪᱮᱛᱟᱱ ᱨᱮ ᱡᱚᱜᱼᱟ᱾ ᱟᱫᱚ ᱥᱚᱥᱟ ᱜᱚᱫ ᱛᱮ ᱥᱩᱵᱤᱫᱷᱟᱜᱼᱟ᱾ ᱚᱱᱟᱜᱮ ᱦᱚᱸᱜᱼᱚ ᱱᱚᱝᱠᱟ ᱱᱟᱹᱲᱤ ᱱᱚᱛᱮᱜᱼᱟ ᱛᱚ, ᱱᱚᱣᱟ ᱫᱚ ᱱᱚᱝᱠᱟ ᱤᱭᱟᱹ ᱥᱮᱫ ᱠᱚ ᱨᱟᱠᱟᱵ ᱮᱫᱟ, ᱱᱚᱝᱠᱟ᱾ ᱱᱚᱝᱠᱟ, ᱦᱚᱸᱜᱼᱚ ᱱᱚᱝᱠᱟ ᱨᱟᱠᱟᱵ ᱦᱩᱭᱩᱜᱼᱟ᱾ ᱮᱸᱰᱮᱠᱷᱟᱱ ᱱᱚᱣᱟ ᱪᱮᱛᱟᱱ ᱨᱮ ᱱᱟᱹᱲᱤᱜᱼᱟ᱾ ᱱᱟᱹᱲᱤ ᱞᱮᱱᱠᱷᱟᱱ ᱟᱫᱚ ᱦᱚᱸᱜᱼᱚ ᱱᱚᱝᱠᱟ ᱛᱮ ᱞᱟᱛᱟᱨ ᱞᱟᱛᱟᱨ ᱛᱮ ᱦᱚᱸᱜᱼᱚ ᱱᱚᱝᱠᱟ ᱛᱮ ᱦᱚᱨ ᱢᱮᱱᱟᱜᱼᱟ᱾ ᱱᱚᱝᱠᱟ ᱛᱮ, ᱟᱫᱚ ᱱᱚᱝᱠᱟ ᱠᱟᱛᱮᱢ ᱜᱚᱫᱟ᱾ ᱦᱚᱸᱜᱼᱚ ᱱᱟ ᱠᱚᱨᱮ, ᱦᱚᱸᱜᱼᱚ ᱱᱟ ᱠᱚᱨᱮ ᱡᱚᱜᱼᱟ᱾ ᱱᱚᱣᱟ ᱠᱚᱨᱮ ᱡᱚ ᱞᱮᱱᱠᱷᱟᱱ ᱟᱫᱚ ᱜᱚᱫ ᱛᱮ ᱥᱩᱵᱤᱫᱷᱟ ᱦᱩᱭᱩᱜᱼᱟ᱾ ᱟᱫᱚ ᱦᱚᱸᱜᱼᱚ ᱱᱚᱝᱠᱟ, ᱦᱚᱸᱜᱼᱚᱭ ᱱᱚᱝᱠᱟ, ᱱᱚᱱᱛᱮᱜᱼᱟ, ᱱᱚᱱᱛᱮᱜᱼᱟ᱾ ᱦᱳᱭ᱾ ᱵᱟᱠᱷᱟᱱ ᱚᱥᱩᱵᱤᱫᱷᱟᱜᱼᱟ᱾ ᱚᱱᱠᱟ᱾ ᱟᱫᱚ ᱚᱱᱟᱛᱮ ᱥᱩᱵᱤᱫᱷᱟ ᱠᱟᱱᱟ᱾ ᱦᱚᱸᱜᱼᱚᱭ ᱥᱩᱛᱟᱹᱢ, ᱚᱱᱮ ᱚᱱᱮ ᱠᱚ ᱤᱭᱟᱹ ᱠᱮᱫᱟ, ᱦᱚᱸᱜᱼᱚᱭ ᱠᱚ᱾ ᱦᱳᱭ, ᱚᱱᱟ ᱠᱚ ᱨᱟᱠᱟᱵ ᱠᱟᱱᱟ ᱚᱱᱮ᱾ ᱟᱫᱚ ᱚᱱᱠᱟᱛᱮ ᱜᱚᱫ ᱛᱮ ᱥᱩᱵᱤᱫᱷᱟᱜᱼᱟ᱾ ᱟᱫᱚ ᱦᱚᱸᱜᱼᱚᱭ ᱢᱤᱫᱴᱟᱝ ᱫᱚ ᱦᱟᱱᱟ ᱦᱟᱱᱛᱮ ᱨᱟᱠᱟᱵ ᱠᱟᱜᱼᱟ᱾ ᱦᱳᱭ᱾ ᱫᱮᱞᱟ᱾ ᱦᱤᱡᱩᱜ ᱛᱟᱞᱟᱝ ᱢᱮ ᱟᱫᱚ᱾ ᱱᱤᱛᱚᱜ ᱫᱚᱞᱤᱧ ᱪᱟᱞᱟᱣ ᱞᱮᱱᱜᱮ ᱵᱟᱹᱭᱦᱟᱹᱲ, ᱡᱟᱦᱟᱸ ᱨᱮ ᱛᱚᱞᱟ ᱠᱚ ᱛᱩᱫ ᱮᱫᱟ ᱠᱟᱹᱢᱤᱱ᱾ ᱚᱸᱰᱮ ᱜᱮ ᱤᱧ ᱦᱚᱸ ᱠᱟᱹᱢᱤᱱ ᱥᱟᱞᱟᱜ ᱠᱟᱹᱴᱤᱡ ᱛᱩᱫ ᱥᱟᱱᱟ ᱜᱚᱫ ᱠᱤᱫᱤᱧᱟ᱾ ᱞᱟᱹᱭᱫᱟᱹᱧ ᱦᱟᱯᱮ ᱠᱟᱹᱴᱤᱡ ᱤᱧ ᱦᱚᱧ ᱛᱩᱫ ᱞᱮᱜᱮ᱾ ᱯᱟᱹᱦᱤᱞ ᱱᱚᱝᱠᱟ ᱜᱮ ᱦᱤᱡᱩᱜ ᱦᱩᱭᱩᱜ ᱛᱟᱦᱮᱸᱫ ᱟᱨ ᱞᱮ ᱛᱚᱞᱟ ᱞᱮ ᱛᱩᱫᱮᱫ ᱛᱟᱦᱮᱸᱫ ᱠᱟᱹᱢᱤᱱ ᱥᱟᱞᱟᱜ᱾ ᱟᱫᱚ ᱦᱚᱸᱜᱼᱚᱭ ᱛᱩᱫ ᱞᱟᱹᱜᱤᱫ ᱱᱤᱛᱚᱜ᱾ ᱵᱷᱤᱸᱫᱟᱹᱲᱚᱜ ᱠᱟᱱ ᱛᱟᱦᱮᱸᱜ ᱟᱭ᱾ ᱞᱟᱹᱭᱫᱟᱭ ᱚᱱᱟᱴᱟᱜ ᱞᱤᱧ ᱛᱩᱫᱮᱫ ᱛᱟᱦᱮᱸᱜᱼᱟ᱾ ᱚᱱᱟ ᱦᱤᱡᱩᱜ ᱠᱟᱱᱟᱭ᱾ ᱚᱱᱠᱟ ᱞᱟᱹᱭᱫᱟᱭ᱾ ᱦᱮᱸ, ᱛᱩᱫ ᱫᱟᱭ ᱵᱤᱴᱤ ᱱᱤᱛᱚᱜ᱾ ᱟᱨ ᱪᱷᱚᱠᱚᱨ ᱪᱷᱚᱠᱚᱨᱟᱭ ᱫᱟᱜ ᱨᱮ᱾ ᱪᱷᱚᱠᱚᱨ ᱪᱷᱚᱠᱚᱨ᱾ ᱚᱱᱮ ᱪᱮᱫᱠᱟᱭ ᱫᱟᱭ, ᱚᱱᱮ ᱚᱱᱠᱟ᱾ ᱢᱤᱫᱴᱟᱝ ᱩᱱᱤ ᱫᱚ ᱛᱩᱫ ᱦᱩᱭᱮᱱ ᱛᱟᱭᱟ᱾ ᱦᱮᱸ ᱛᱚ, ᱚᱱᱠᱟ ᱜᱮ᱾ ᱦᱮᱸ ᱛᱚ᱾ ᱵᱟᱨᱭᱟ ᱛᱤ ᱛᱮ ᱪᱷᱚᱠᱚᱨ ᱪᱷᱚᱠᱚᱨ ᱦᱩᱭᱩᱜᱼᱟ᱾ ᱟᱨ ᱢᱤᱫ ᱦᱚᱲ ᱫᱚ ᱛᱚᱞᱟ ᱛᱩᱫ ᱫᱟᱭ ᱟᱨ ᱪᱷᱚᱠᱚᱨ ᱪᱷᱚᱠᱚᱨ ᱫᱟᱭ᱾ ᱟᱫᱚ ᱪᱷᱚᱠᱚᱨ ᱪᱷᱚᱠᱚᱨ ᱦᱩᱭᱮᱱ ᱛᱟᱭᱟ᱾ ᱟᱨ ᱪᱮᱫ ᱱᱚᱣᱟ ᱫᱚ ᱟᱹᱴᱤ ᱦᱩᱭᱩᱜᱼᱟ, ᱚᱱᱟ᱾ ᱦᱮᱸ, ᱟᱹᱴᱤ ᱦᱩᱭᱩᱜᱼᱟ, ᱚᱱᱟ ᱠᱷᱚᱲ ᱛᱮ ᱛᱚᱞ ᱦᱩᱭᱩᱜᱼᱟ᱾ ᱛᱚᱞ ᱠᱟᱛᱮ ᱟᱫᱚ ᱚᱸᱰᱮ ᱢᱤᱫᱴᱷᱮᱱ ᱡᱟᱭᱨᱟ ᱦᱩᱭᱩᱜ ᱛᱮ ᱟᱫᱚ ᱜᱤᱰᱤ ᱦᱩᱭᱩᱜᱼᱟ᱾ ᱚᱱᱟ ᱪᱷᱚᱠᱚᱨ ᱪᱷᱚᱠᱚᱨ ᱫᱟᱭ᱾ ᱦᱮᱸ, ᱢᱤᱫ ᱟᱹᱴᱤ ᱦᱩᱭᱮᱱ ᱛᱟᱭᱟ᱾ ᱵᱩᱡᱷᱟᱹᱣ ᱱᱟ ᱠᱟᱹᱡ ᱪᱩᱞᱩᱝ᱾ ᱦᱮᱸ, ᱫᱚᱦᱚ ᱠᱮᱫᱟᱭ᱾ ᱤᱧ ᱛᱚᱞᱟ ᱯᱟᱱᱵᱤᱴᱤ ᱛᱚᱞᱟ ᱨᱚᱦᱚᱭ ᱫᱟᱭ᱾ ᱛᱚᱞᱟ᱾ ᱦᱳᱭ, ᱨᱚᱦᱚᱭ ᱞᱟᱹᱜᱤᱫ᱾ ᱦᱮᱸ, ᱪᱮᱫ ᱨᱚᱦᱚᱭ ᱞᱟᱹᱜᱤᱫ ᱟᱭ? ᱢᱟᱱᱮ, ᱛᱤᱱᱟᱹᱜ ᱵᱷᱤᱛᱤᱨ ᱵᱷᱤᱛᱤᱨ ᱯᱟᱸᱪ ᱪᱟᱜ ᱠᱟᱱᱟ᱾ ᱚᱱᱮ ᱚᱸᱰᱮ ᱨᱚᱦᱚᱭ ᱫᱟᱭ᱾ ᱚᱱᱮ᱾ ᱠᱟᱹᱴᱤᱡ ᱠᱟᱹᱴᱤᱡ ᱚᱰᱚᱠ ᱦᱩᱭᱩᱜᱼᱟ᱾ ᱟᱨ ᱱᱚᱛᱮ ᱪᱟᱯᱟᱫ ᱦᱩᱭᱩᱜᱼᱟ᱾ ᱠᱟᱹᱡ ᱠᱟᱹᱡ ᱚᱰᱚᱠ ᱫᱟᱭ᱾ ᱟᱫᱚ ᱪᱟᱯᱟᱫ ᱠᱟᱛᱮ ᱟᱫᱚ ᱨᱚᱦᱚᱭ ᱫᱟᱭ᱾ ᱱᱚᱝᱠᱟ ᱨᱚᱦᱚᱭ ᱦᱩᱭᱩᱜᱼᱟ᱾ ᱱᱤᱛᱚᱜ ᱠᱟᱴᱟᱜ ᱨᱚᱦᱚᱭ ᱠᱮᱫᱟᱭ᱾ ᱨᱚᱦᱚᱭ ᱫᱟᱭ᱾ ᱱᱚᱝᱠᱟ ᱨᱚᱦᱚᱭ ᱦᱩᱭᱩᱜᱼᱟ᱾ ᱛᱟᱲᱟᱛᱟᱲᱤ ᱨᱮᱱᱟᱜ ᱵᱮᱯᱟᱨ ᱵᱟᱹᱱᱩᱜᱼᱟ᱾ ᱛᱟᱲᱟᱛᱟᱲᱤ ᱨᱮᱱᱟᱜ ᱵᱮᱯᱟᱨ ᱵᱟᱹᱱᱩᱜᱼᱟ, ᱵᱟᱹᱭ ᱵᱟᱹᱭ ᱛᱮ᱾ ᱵᱟᱹᱭ ᱵᱟᱹᱭ ᱛᱮ᱾ ᱵᱟᱹᱭ ᱵᱟᱹᱭ ᱛᱮ᱾ ᱟᱫᱚ ᱱᱮᱛᱟᱨ ᱠᱟᱹᱴᱤᱡ ᱵᱟᱡᱟᱨ ᱨᱮ ᱥᱮᱱ ᱠᱟᱛᱮ ᱨᱚᱦᱚᱭ ᱵᱟᱝ ᱦᱩᱭ ᱠᱟᱱᱟ᱾ ᱱᱚᱜᱼᱚᱭ ᱵᱟᱨ ᱥᱟᱨᱤᱧ ᱨᱚᱦᱚᱭ ᱠᱮᱫᱟ᱾ ᱨᱚᱦᱚᱭ ᱫᱚ ᱜᱟᱱᱚᱜ ᱜᱮᱭᱟ, ᱱᱤᱛᱚᱜ ᱥᱚᱢᱚᱭ ᱵᱟᱹᱱᱩᱜᱼᱟ, ᱠᱟᱨᱚᱱ ᱪᱟᱞᱟᱜ ᱞᱟᱹᱜᱤᱫ ᱨᱚᱦᱚᱭ ᱠᱮᱫᱟᱭ᱾ ᱚᱱᱟᱛᱮ᱾ ᱧᱮᱞ ᱤᱫᱤ ᱛᱤᱧ ᱡᱟᱦᱟᱸ ᱛᱤᱥ ᱪᱮᱫ ᱞᱮᱠᱟ ᱫᱟᱨᱮᱜ ᱠᱟᱱᱟ ᱚᱸᱰᱮ᱾ ᱪᱚ᱾ ᱱᱚᱰᱮ ᱴᱤᱯᱟᱹᱣ ᱢᱮ ᱦᱮᱸᱫᱮ ᱴᱷᱮᱡ᱾ ᱚᱠᱟᱨᱮ? ᱠᱟᱞᱩ ᱴᱷᱮᱡ? ᱦᱮᱸ᱾ ᱱᱚᱜᱼᱚᱭ ᱱᱚᱣᱟ ᱫᱚ ᱤᱧ ᱵᱟᱵᱟ ᱛᱟᱠᱚᱣᱟᱜ ᱵᱟᱹᱭᱦᱟᱹᱲ ᱠᱟᱱᱟ᱾ ᱦᱚᱸᱜᱼᱚᱭ ᱚᱸᱰᱮ ᱟᱹᱣᱨᱤ ᱠᱚ ᱨᱚᱦᱚᱭ ᱠᱩᱲᱟᱹᱣᱟ, ᱦᱚᱸᱜᱼᱚᱭ ᱞᱚᱥᱚᱫ ᱠᱟᱛᱮᱫ ᱢᱮᱱᱟᱜᱼᱟ᱾ ᱱᱚᱜᱼᱚᱭ ᱱᱤᱱᱟᱹᱜ ᱴᱟ ᱠᱚ ᱨᱚᱦᱚᱭ ᱠᱟᱫᱟ᱾ ᱟᱨ ᱚᱸᱰᱮ ᱩᱱᱠᱤᱱ ᱵᱟᱨᱭᱟ ᱠᱟᱹᱢᱤᱱ ᱠᱤᱱ ᱚᱸᱰᱮ ᱛᱚᱞᱟ ᱡᱟᱦᱟᱸ ᱨᱤᱧ ᱛᱩᱫᱮᱫ ᱛᱟᱦᱮᱸᱫ, ᱩᱱᱠᱤᱱ ᱫᱚ ᱠᱟᱹᱢᱤᱱ ᱠᱟᱱᱟ ᱠᱤᱱ, ᱞᱟᱜᱟᱣ ᱠᱟᱜ ᱠᱟᱱᱟ ᱠᱚ᱾ ᱦᱳᱭ᱾ ᱟᱨ ᱱᱚᱜᱼᱚᱭ ᱪᱮᱫ ᱞᱮᱠᱟ ᱠᱚ ᱨᱚᱦᱚᱭ ᱠᱟᱫᱟ, ᱱᱚᱣᱟ ᱫᱚ ᱮᱴᱟᱜ ᱦᱚᱲᱟᱜ ᱠᱟᱱᱟ᱾ ᱚᱠᱚᱭᱟᱜ ᱠᱟᱱᱟ ᱵᱟᱹᱵᱩ? ᱱᱚᱣᱟ ᱫᱚ ᱦᱟᱱᱮ ᱢᱤᱫᱴᱟᱝ ᱟᱥᱟᱢ ᱵᱟᱝᱜᱚᱞ ᱠᱷᱚᱡ ᱦᱮᱡ ᱫᱚ, ᱦᱮᱸ? ᱦᱮᱸ᱾ ᱩᱱᱤ, ᱩᱱᱠᱩᱣᱟᱜ᱾ ᱚ, ᱩᱱᱠᱩᱣᱟᱜ ᱠᱷᱮᱛ ᱠᱟᱱᱟ᱾ ᱦᱟᱱᱮ, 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 ᱡᱮ ᱚᱠᱟᱴᱟᱜ ᱠᱟᱹᱢᱤ ᱦᱟᱸᱰᱮ, ᱦᱟᱸᱰᱮ ᱫᱚ ᱫᱟᱫᱟ ᱦᱟᱹᱱᱤ ᱦᱟᱸᱰᱮ ᱫᱟᱫᱟᱭ ᱤᱭᱟᱹᱭᱮᱫᱟ, ᱨᱚᱦᱚᱭ ᱞᱟᱹᱜᱤᱫ ᱠᱚ ᱚᱸᱰᱮ ᱤᱭᱟᱹᱭᱮᱫᱟᱭ᱾ ᱦᱟᱥᱟ, ᱚᱱᱮ ᱜᱷᱟᱥ ᱠᱚ ᱢᱮᱱᱟᱜᱼᱟ, ᱚᱱᱟ ᱠᱚᱭ ᱨᱟᱠᱟᱵ ᱮᱫᱟ ᱩᱱᱤ ᱚᱸᱰᱮ ᱫᱟᱫᱟ ᱦᱟᱹᱱᱤ ᱦᱟᱸᱰᱮ᱾ ᱟᱨ ᱱᱩᱠᱤᱱ ᱡᱟᱦᱟᱸᱭ ᱠᱟᱹᱢᱤᱱ ᱱᱚᱸᱰᱮ ᱠᱤᱱ ᱛᱚᱞᱟ ᱠᱤᱱ ᱛᱩᱫ ᱮᱫᱟ, ᱱᱩᱠᱤᱱ ᱜᱮᱠᱤᱱ ᱨᱚᱦᱚᱭ ᱮᱫᱟ᱾ ᱛᱮᱦᱮᱧ ᱫᱚ ᱵᱟᱨᱭᱟ ᱜᱮ ᱠᱟᱹᱢᱤᱱ ᱢᱮᱱᱟᱜ ᱠᱤᱱᱟ᱾ ᱟᱨ ᱚᱱᱛᱮ ᱫᱚ ᱦᱟᱱᱮ ᱜᱷᱩᱴᱩ ᱥᱮᱫ ᱫᱚ ᱜᱚᱴᱟ ᱥᱚᱥᱟ ᱠᱚ ᱪᱟᱥ ᱟᱠᱟᱫᱟ ᱟᱨ ᱵᱟᱹᱭᱦᱟᱹᱲ ᱵᱟᱹᱭᱦᱟᱹᱲ ᱛᱮ ᱦᱩᱲᱩ ᱠᱚ ᱨᱚᱦᱚᱭᱮᱫᱼᱟ᱾ ᱱᱮᱥ ᱫᱚ ᱫᱟᱜ ᱵᱟᱹᱱᱩᱜᱼᱟ ᱥᱮ, ᱟᱫᱚ ᱚᱱᱠᱟ ᱨᱚᱦᱚᱭ ᱫᱚ ᱵᱟᱝ ᱦᱩᱭᱩᱜ ᱠᱟᱱᱟ ᱜᱷᱩᱴᱩ ᱠᱚᱨᱮ ᱫᱚ, ᱚᱱᱟᱛᱮ ᱥᱚᱥᱟ ᱠᱚᱠᱚ ᱨᱚᱦᱚᱭ ᱠᱟᱫᱟ᱾ ᱟᱨ ᱵᱟᱹᱭᱦᱟᱹᱲ ᱵᱟᱹᱭᱦᱟᱹᱲ ᱛᱮᱜᱮ ᱠᱚ ᱨᱚᱦᱚᱭᱮᱫᱼᱟ᱾ ᱱᱚᱜᱼᱚᱭ ᱡᱟᱦᱟᱸ ᱨᱮ ᱫᱟᱜ ᱢᱮᱱᱟᱜᱼᱟ, ᱟᱨ ᱡᱮᱦᱮᱛᱩ ᱱᱩᱠᱩᱣᱟᱜ ᱫᱚ ᱥᱮᱞᱚ ᱢᱮᱱᱟᱜᱼᱟ, ᱚᱱᱟᱛᱮ ᱫᱟᱜ ᱯᱟᱣᱟᱣ ᱠᱟᱛᱮ ᱠᱚ ᱨᱚᱦᱚᱭᱮᱫᱼᱟ᱾ ᱱᱮᱥ ᱫᱚ ᱥᱮᱨᱢᱟ ᱡᱟᱹᱲᱤ ᱫᱟᱜ ᱵᱟᱹᱱᱩᱜ ᱟᱠᱟᱫᱟ, ᱵᱟᱝ ᱦᱩᱭᱩᱜ ᱠᱟᱱᱟ ᱮᱠᱷᱚᱱᱳ᱾ ᱪᱚᱞᱚ ᱛᱟᱦᱚᱞᱮ ᱧᱮᱞ ᱛᱟᱵᱚᱱ ᱯᱮ᱾ ᱟᱫᱚ ᱱᱤᱛᱚᱜ ᱫᱚ ᱚᱲᱟᱜ ᱨᱮ ᱪᱮᱫ ᱠᱚ ᱢᱮᱱᱟᱜ ᱛᱟᱠᱚᱣᱟ, ᱵᱟᱹᱫᱽ ᱠᱷᱮᱛ ᱢᱟᱧ ᱩᱫᱩᱜᱟᱫ ᱯᱮᱭᱟ᱾ ᱱᱤᱛᱚᱜ ᱫᱚ ᱚᱲᱟᱜ ᱨᱮ ᱪᱮᱫ ᱠᱚ ᱢᱮᱱᱟᱜᱼᱟ ᱚᱱᱟ ᱠᱚᱵᱚᱱ ᱧᱮᱞᱟ᱾ ᱟᱫᱚ ᱚᱲᱟᱜ ᱞᱤᱧ ᱨᱩᱣᱟᱹᱲᱟ ᱱᱤᱛᱚᱜ ᱫᱚ ᱵᱟᱹᱵᱩ ᱛᱟᱹᱞᱤᱧ᱾ ᱞᱟᱦᱟ ᱟᱠᱟᱱ ᱛᱟᱹᱞᱤᱧᱟ᱾